ᱦᱚᱸ ᱡᱩᱨᱤ ᱢᱟᱹᱫᱟᱹᱲᱤᱭᱟᱹ ST college student, ᱤᱧ ᱦᱚᱸ ᱡᱩᱨᱤ ᱢᱟᱹᱫᱟᱹᱲᱤᱭᱟᱹ ST college. ᱴᱟᱢᱟᱠ ᱨᱩ ᱨᱮᱫᱚᱧ ᱦᱤᱨᱳ ᱜᱮᱭᱟ, ᱩᱫᱟᱹᱥ ᱟᱠᱟᱱ ᱟᱢᱟᱜ ᱢᱚᱱᱮᱧ ᱡᱤᱭᱟᱹᱲ ᱛᱟᱢᱟ, ᱱᱤᱥᱩᱱ ᱟᱠᱟᱱ ᱠᱩᱞᱦᱤ ᱫᱷᱩᱲᱤ ᱞᱟᱝ ᱰᱤᱜᱤᱨ ᱰᱤᱜᱤᱨ᱾ ᱤᱧ ᱜᱮ ᱨᱟᱵᱤᱞᱟᱞ ᱦᱟᱸᱥᱫᱟ, ᱨᱟᱵᱤᱞᱟᱞ ᱦᱟᱸᱥᱫᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱚᱜ ᱟᱹᱧ ᱟᱵᱚ ᱥᱟᱱᱟᱢ ᱦᱚᱲ ᱱᱟᱯᱟᱭ ᱜᱮ ᱢᱮᱱᱟᱜ ᱵᱚᱱᱟ ᱟᱨ ᱡᱟᱭᱡᱩᱜᱽ ᱱᱟᱯᱟᱭ ᱵᱚᱱ ᱛᱟᱦᱮᱱᱟ᱾ ᱛᱚᱵᱮ ᱡᱟᱣ ᱞᱮᱠᱟ ᱜᱮ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱯᱟᱥᱮᱡ ᱪᱚ ᱟᱯᱮ ᱤᱧᱟᱹᱜ ᱢᱮᱫᱦᱟ ᱠᱚ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱤᱛᱚᱜ ᱡᱟᱦᱟᱸ ᱥᱟᱸᱫᱮᱥ ᱤᱧ ᱟᱹᱜᱩ ᱠᱟᱫᱟ, ᱱᱚᱣᱟ ᱫᱚ ᱨᱟᱹᱥᱠᱟᱹ ᱨᱮᱱᱟᱜ ᱥᱟᱸᱫᱮᱥ᱾ ᱟᱨ ᱚᱱᱟ ᱨᱟᱹᱥᱠᱟᱹ ᱨᱮᱱᱟᱜ ᱥᱟᱸᱫᱮᱥ ᱫᱚ ᱦᱩᱭᱩᱜ ᱠᱟᱱᱟ ᱡᱟᱦᱟᱸ ᱢᱤᱫᱴᱮᱱ ᱱᱮᱥ ᱜᱮ ᱟᱨ ᱯᱩᱭᱞᱟᱹ ᱵᱟᱨ ᱡᱟᱦᱟᱸ ᱢᱮᱱᱮᱫ ᱛᱟᱦᱮᱱᱟ ᱡᱮ ᱥᱚᱦᱨᱟᱭ ᱥᱮᱨᱮᱧ ᱤᱧ ᱚᱞ ᱠᱟᱜᱼᱟ, ᱡᱷᱤᱞᱤᱠ ᱢᱤᱞᱤᱠ ᱯᱟᱹᱧᱪᱤ ᱥᱟᱹᱲᱤ᱾ ᱛᱚ ᱚᱱᱟ ᱥᱮᱨᱮᱧ ᱯᱟᱥᱮᱡ ᱪᱚ ᱟᱯᱮ ᱯᱮ ᱟᱸᱡᱚᱢ ᱠᱮᱫ ᱜᱮᱭᱟ, ᱟᱨ ᱡᱟᱦᱟᱸ ᱡᱩᱫᱤ ᱵᱟᱯᱮ ᱟᱸᱡᱚᱢ ᱟᱠᱟᱫᱟ ᱮᱱᱠᱷᱟᱱ ᱪᱮᱱᱮᱞ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱚᱱᱟ ᱪᱮᱱᱮᱞ ᱨᱮ ᱡᱟᱦᱟᱸ ᱯᱷᱩᱞ ᱵᱷᱤᱰᱤᱭᱳ ᱢᱮᱱᱟᱜᱼᱟ ᱚᱱᱟ ᱫᱚ ᱥᱚᱨᱮᱱ ᱜᱚᱢᱠᱮ ᱚᱯᱷᱤᱥᱤᱭᱟᱞ ᱪᱮᱱᱮᱞ ᱨᱮ ᱦᱮᱡ ᱟᱠᱟᱱᱟ᱾ ᱛᱚᱵᱮ ᱮᱱᱠᱷᱟᱱ ᱡᱟᱦᱟᱸ ᱨᱟᱹᱥᱠᱟᱹ ᱨᱮᱱᱟᱜ ᱠᱟᱛᱷᱟ ᱛᱟᱦᱮᱸ ᱠᱟᱱᱟ, ᱚᱱᱟ ᱠᱟᱛᱷᱟ ᱫᱚ ᱱᱚᱣᱟ ᱠᱟᱱᱟ ᱡᱮ ᱚᱱᱟ ᱵᱷᱤᱰᱤᱭᱳ ᱡᱟᱦᱟᱸ ᱟᱲᱟᱜ ᱦᱩᱭ ᱞᱮᱱᱟ, ᱚᱱᱟ ᱮᱞᱵᱟᱢ ᱵᱷᱤᱰᱤᱭᱳ, ᱚᱱᱟ ᱫᱚ 25 ᱰᱤᱥᱮᱢᱵᱚᱨ ᱦᱤᱞᱳᱜ, ᱟᱨ ᱢᱟᱛᱨᱚ 2 ᱫᱤᱱ ᱦᱩᱭᱱᱟ ᱟᱨ ᱟᱯᱮᱭᱟᱜ ᱜᱚᱲᱚ ᱟᱨ ᱫᱩᱞᱟᱹᱲ ᱞᱮᱠᱟᱛᱮ ᱚᱱᱟ ᱵᱷᱤᱰᱤᱭᱳ ᱨᱮᱱᱟᱜ ᱵᱷᱤᱭᱩ 1,30,000 ᱮ ᱯᱟᱨᱚᱢ ᱠᱮᱜᱼᱟ ᱱᱤᱛ ᱦᱟᱹᱵᱤᱡ ᱛᱮ᱾ ᱛᱮ ᱮᱱᱠᱷᱟᱱ ᱢᱟ ᱱᱚᱝᱠᱟ ᱜᱮ ᱟᱯᱮᱭᱟᱜ ᱫᱩᱞᱟᱹᱲ, ᱟᱯᱮᱭᱟᱜ ᱜᱚᱲᱚ ᱛᱟᱦᱮᱱ ᱢᱟ᱾ ᱟᱨ ᱡᱟᱭᱡᱩᱜᱽ ᱚᱱᱟ ᱵᱷᱤᱰᱤᱭᱳᱧ ᱢᱮᱱᱟ ᱡᱮ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱟᱯᱮ ᱠᱚᱢᱮᱱᱴ ᱵᱚᱠᱥ ᱨᱮ ᱤᱧᱟᱹᱜ ᱪᱮᱱᱮᱞ ᱨᱮᱦᱚᱸ ᱱᱚᱣᱟ ᱞᱟᱹᱭ ᱯᱮ ᱡᱮ ᱤᱧ ᱪᱮᱫ ᱞᱮᱠᱟ ᱥᱮᱨᱮᱧ ᱤᱧ ᱚᱞ ᱫᱟᱲᱮᱭᱟᱜ ᱠᱟᱱᱟ ᱟᱨ ᱛᱤᱱᱟᱹᱜ ᱯᱮ ᱠᱩᱥᱤᱭᱟᱫᱟ᱾ ᱮᱱᱠᱷᱟᱱ ᱢᱟ ᱱᱤᱭᱟᱹ ᱵᱷᱤᱰᱤᱭᱳ ᱨᱮᱫᱚ ᱤᱱᱠᱟ ᱜᱮ᱾ ᱟᱨ ᱟᱯᱮ ᱯᱮ ᱟᱥᱚᱜ ᱠᱷᱟᱱ, ᱟᱯᱮ ᱯᱮ ᱱᱮᱦᱚᱨ ᱡᱚᱦᱟᱨ, ᱟᱯᱮ ᱯᱮ ᱢᱮᱱ ᱠᱷᱟᱱ, ᱨᱤᱠᱩᱭᱮᱥᱴ ᱠᱷᱟᱱ ᱱᱚᱝᱠᱟᱱᱟᱜ ᱥᱮᱨᱮᱧ, ᱛᱟᱦᱚᱞᱮ ᱟᱹᱰᱤ ᱩᱥᱟᱹᱨᱟ ᱜᱮ ᱟᱨ ᱢᱤᱫᱴᱮᱱ ᱨᱮᱠᱚᱨᱰᱤᱝ ᱞᱟᱹᱜᱤᱫ ᱤᱧᱤᱧ ᱚᱞ ᱟᱠᱟᱫᱟ᱾ ᱟᱨ ᱟᱹᱰᱤ ᱩᱥᱟᱹᱨᱟ ᱜᱮ ᱚᱱᱟᱧ ᱮᱢᱟ ᱯᱮᱭᱟ᱾ ᱟᱨ ᱡᱟᱦᱟᱸᱭ ᱡᱩᱫᱤ ᱚᱱᱠᱟᱱᱟᱜ ᱥᱮᱨᱮᱧ ᱠᱚ ᱦᱟᱛᱟᱣ ᱥᱟᱱᱟᱭᱮᱫ ᱵᱚᱱᱟ, ᱮᱱᱠᱷᱟᱱ ᱤᱧ ᱥᱟᱞᱟᱜ ᱵᱚᱱ ᱠᱚᱱᱴᱮᱠᱴ ᱫᱟᱲᱮᱭᱟᱜᱼᱟ᱾ ᱢᱟ ᱮᱱᱠᱷᱟᱱ ᱱᱤᱭᱟᱹ ᱵᱷᱤᱰᱤᱭᱳ ᱨᱮᱫᱚ ᱤᱱᱠᱟ ᱜᱮ, ᱟᱹᱰᱤ ᱩᱥᱟᱹᱨᱟ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱥᱟᱱᱟᱢ ᱠᱚᱵᱚᱱ ᱢᱟᱱ ᱥᱟᱹᱜᱩᱱ ᱡᱚᱦᱟᱨ᱾